ᱪᱮᱛᱟᱱ ᱨᱮ ᱡᱟᱦᱟᱸᱭ ᱦᱚᱲ ᱠᱚ ᱛᱟᱦᱮᱱᱟ, ᱩᱱᱠᱩ ᱫᱚ ᱠᱤᱱᱛᱩ ᱥᱚᱨᱚᱵ ᱯᱨᱚᱛᱤᱵᱟᱫ᱾ ᱢᱟᱱᱮ ᱱᱤᱨᱚᱵ ᱫᱚ ᱥᱚᱵ ᱥᱚᱢᱚᱭ ᱠᱤᱱᱛᱩ ᱩᱱᱤ ᱤᱭᱟᱹ ᱨᱮᱱᱟᱜ ᱮ ᱪᱮᱥᱴᱟᱭᱟ, ᱟᱭᱟᱜ ᱯᱚᱠᱠᱷᱤᱜᱚᱛᱚ ᱨᱮ ᱟᱹᱜᱩ᱾ ᱱᱚᱜᱼᱚ ᱱᱚᱣᱟ ᱠᱟᱱᱟ ᱤᱭᱟᱹ ᱫᱚ᱾ ᱟᱫᱚ ᱱᱤᱛᱚᱜ ᱫᱚ ᱞᱟᱹᱭ ᱢᱮ, ᱪᱮᱫᱟᱜ ᱱᱚᱜᱼᱚᱭ ᱡᱮ ᱛᱮᱦᱮᱧ ᱱᱚᱜᱼᱚᱭ ᱵᱮᱨᱮᱫ ᱠᱟᱱ ᱫᱚ ᱢᱟᱹᱡᱷᱤ ᱯᱟᱨᱜᱟᱱᱟ ᱢᱚᱦᱚᱞ, ᱴᱷᱤᱠ᱾ ᱱᱚᱰᱮ ᱠᱤᱱᱛᱩ ᱟᱹᱰᱤ ᱜᱚᱴᱟᱝ ᱜᱚᱞᱛᱤᱢ ᱧᱮᱞ ᱧᱟᱢᱟ᱾ ᱡᱟᱦᱟᱸ ᱫᱚ ᱵᱮᱱᱟᱣ ᱨᱮᱱᱟᱜ ᱠᱟᱛᱷᱟ ᱛᱟᱦᱮᱸ ᱠᱟᱱᱟ ᱤᱭᱟᱹ ᱞᱮᱠᱟᱛᱮ, ᱢᱟᱱᱮ ᱱᱚᱰᱮ ᱫᱚ ᱮᱰᱩᱠᱮᱥᱚᱱ ᱨᱮ ᱠᱟᱱᱟ, ᱱᱚᱰᱮ ᱦᱚᱸ ᱢᱤᱫᱴᱟᱝ ᱮᱰᱩᱠᱮᱥᱚᱱ, ᱢᱟᱱᱮ ᱥᱤᱠᱠᱷᱟ ᱵᱮᱵᱚᱥᱛᱷᱟ ᱢᱮᱱᱟᱜᱼᱟ ᱱᱚᱰᱮ ᱦᱚᱸ, ᱥᱚᱢᱟᱡᱽ ᱥᱤᱠᱠᱷᱟ, ᱥᱟᱢᱟᱡᱤᱠ ᱥᱤᱠᱠᱷᱚᱠ, ᱥᱚᱢᱟᱡᱽ ᱥᱤᱠᱠᱷᱚᱠ, ᱱᱚᱣᱟ ᱠᱤᱱᱛᱩ ᱛᱟᱦᱮᱸ ᱨᱮᱱᱟᱜ ᱫᱚᱨᱠᱟᱨ ᱠᱟᱱᱟ᱾ ᱛᱚᱵᱮᱭᱮᱱᱟ ᱠᱤᱱᱛᱩ ᱚᱸᱰᱮ ᱠᱚ ᱦᱤᱡᱩᱜᱼᱟ, ᱩᱱᱤᱭᱟᱜ ᱤᱭᱟᱹ, ᱢᱟᱱᱮ ᱩᱱᱤ ᱪᱮᱫ ᱞᱮᱠᱟᱱᱤᱡ ᱦᱚᱲ ᱠᱟᱱᱟᱭ, ᱛᱤᱱᱟᱹᱜ ᱜᱟᱱ ᱩᱱᱤ ᱚᱱᱟ ᱪᱮᱛᱟᱱ ᱨᱮ, ᱥᱚᱢᱟᱡᱽ ᱪᱮᱛᱟᱱ ᱨᱮ ᱩᱱᱤᱭᱟᱜ ᱤᱭᱟᱹ, ᱚᱱᱟ ᱛᱚᱵᱮᱭᱮᱱᱟ ᱠᱤᱱᱛᱩ ᱱᱮᱛᱟ ᱢᱮᱱᱛᱮ ᱩᱱᱤ ᱦᱤᱡᱩᱜ ᱢᱟᱭ᱾ ᱱᱚᱜᱼᱚ ᱱᱚᱣᱟ ᱡᱟᱭᱜᱟ ᱠᱤᱱᱛᱩ ᱥᱚᱢᱟᱡᱽ ᱮ ᱞᱟᱹᱭ ᱞᱮᱫᱟ᱾ ᱢᱮᱱᱠᱷᱟᱱ ᱚᱱᱟ ᱫᱚ ᱵᱟᱝ, ᱥᱚᱢᱟᱡᱽ ᱫᱚ ᱵᱩᱲᱟᱹ ᱟᱝᱜᱩᱞ ᱫᱮᱠᱷᱟᱭ, ᱢᱟᱱᱮ ᱪᱮᱫ ᱮᱸᱜᱟ ᱠᱟᱴᱩᱵ ᱩᱫᱩᱜ ᱠᱟᱛᱮ ᱠᱤᱱᱛᱩ ᱩᱱᱤ ᱫᱚ ᱟᱡ ᱪᱮᱫ ᱦᱚᱸ ᱵᱟᱭ ᱵᱟᱲᱟᱭ ᱨᱮᱦᱚᱸ ᱚᱫᱷᱤᱠᱟᱝᱥᱚ ᱠᱤᱱᱛᱩ ᱦᱮᱡ ᱮᱱᱟᱭ᱾ ᱦᱮᱡ ᱮᱱᱠᱷᱟᱱ ᱫᱚ ᱵᱷᱩᱞᱩᱜᱼᱟ ᱛᱚ, ᱯᱨᱚᱛᱛᱮᱠᱴᱤ ᱠᱷᱮᱛᱨᱮ ᱵᱷᱩᱞᱩᱜᱼᱟ᱾ ᱪᱮᱫ ᱦᱚᱸ ᱵᱟᱭ ᱵᱟᱲᱟᱭᱟ ᱥᱚᱢᱟᱡᱽ ᱨᱮᱱᱟᱜ ᱟᱹᱰᱤ ᱠᱚᱛᱮ ᱵᱷᱟᱜᱮ ᱫᱚ ᱵᱟᱭ ᱵᱟᱲᱟᱭᱟ, ᱚᱞᱯᱚ ᱚᱞᱯᱚᱭ ᱵᱟᱲᱟᱭᱟ᱾ ᱦᱚᱲᱟᱜ ᱟᱸᱡᱚᱢ ᱠᱟᱛᱷᱟ ᱞᱮᱠᱟ ᱛᱮᱜᱮ ᱠᱤᱱᱛᱩ ᱪᱟᱞᱟᱣ ᱫᱟᱭ ᱥᱚᱢᱟᱡᱽ ᱵᱮᱵᱚᱥᱛᱷᱟ᱾ ᱢᱟᱱᱮ ᱟᱡ ᱤᱭᱟᱹᱭ ᱫᱟᱭ, ᱢᱟᱱᱮ ᱜᱟᱭᱤᱰ ᱞᱟᱭᱤᱱ ᱮᱫᱟᱭ, ᱜᱟᱭᱤᱰ ᱮᱫᱟᱭ᱾ ᱱᱚᱜᱼᱚ ᱱᱚᱰᱮ ᱜᱟᱭᱤᱰ ᱞᱟᱭᱤᱱ ᱫᱚ ᱟᱫᱚ ᱛᱟᱭᱱᱚᱢ ᱛᱮ ᱠᱤᱱᱛᱩ ᱱᱩᱭ ᱫᱚ ᱠᱤᱱᱛᱩ ᱯᱨᱚᱛᱛᱮᱠᱴᱤ ᱟᱭᱟᱜ ᱦᱟᱱᱮ ᱡᱮ ᱚᱱᱛᱚᱨ ᱵᱷᱤᱛᱤᱨ ᱨᱮ ᱢᱤᱫᱴᱟᱝ, ᱢᱟᱱᱮ ᱢᱤᱫ ᱨᱚᱠᱚᱢᱟᱜ ᱤᱭᱟᱹ ᱢᱮᱱᱟᱜ ᱛᱟᱭ ᱫᱚ ᱪᱟᱞᱵᱟᱡᱽ, ᱚᱱᱟ ᱪᱟᱞᱵᱟᱡᱽ ᱵᱟᱨ ᱵᱟᱨ ᱠᱤᱱᱛᱩ ᱩᱱᱤ ᱠᱟᱹᱢᱤᱭᱟᱭ, ᱠᱟᱹᱢᱤ ᱛᱟᱭᱟᱭ ᱚᱱᱟ ᱪᱟᱞᱵᱟᱡᱽ᱾ ᱥᱚᱢᱟᱡᱽ ᱥᱮᱫ ᱞᱮᱠᱟᱛᱮ ᱠᱤᱱᱛᱩ ᱟᱹᱰᱤ ᱜᱚᱴᱟᱝ ᱡᱤᱱᱤᱥ ᱟᱭᱟᱜ ᱚᱱᱟ ᱥᱚᱢᱟᱡᱽ ᱡᱩᱴᱤᱡ ᱟᱭ ᱞᱟᱹᱜᱤᱫ ᱮ ᱟᱡ ᱮ ᱤᱭᱟᱹᱭᱟᱭ, ᱪᱮᱥᱴᱟᱭᱟᱭ, ᱢᱟᱱᱮ ᱡᱟᱦᱟᱸ ᱫᱚᱠᱚ ᱢᱮᱛᱟᱜ ᱠᱟᱱᱟ ᱛᱚᱛᱛᱷᱚ ᱡᱤᱱᱤᱥᱴᱟ ᱟᱭᱟᱜ ᱮ ᱯᱨᱚᱭᱳᱜᱟ ᱚᱸᱰᱮ᱾ ᱦᱮᱸ, ᱵᱮᱠᱛᱤᱜᱚᱛᱚ ᱡᱟᱦᱟᱸ ᱛᱚᱛᱛᱷᱚ ᱠᱚᱫᱚ ᱚᱱᱟ ᱫᱚ ᱵᱷᱩᱞ ᱵᱷᱟᱞ ᱛᱚᱛᱛᱷᱚ ᱛᱮ ᱯᱮᱨᱮᱡ᱾ ᱟᱭᱟᱜ ᱛᱟᱠᱛᱤᱠ ᱱᱮᱛᱟ ᱟᱫᱚᱭ ᱞᱟᱹᱭᱚᱜᱼᱟ, ᱞᱟᱹᱭ ᱫᱚᱭ ᱞᱟᱹᱭᱚᱜᱼᱟ, ᱠᱤᱱᱛᱩ ᱛᱚᱛᱛᱷᱚ ᱫᱚ ᱟᱭᱟᱜ, ᱠᱤᱱᱛᱩ ᱵᱷᱩᱞ ᱵᱷᱟᱞ ᱛᱮ ᱯᱮᱨᱮᱡ᱾ ᱢᱟᱱᱮ ᱚᱱᱟ ᱫᱚ ᱵᱮᱥᱤ ᱫᱤᱱ ᱵᱟᱝ ᱴᱤᱠᱟᱹᱜᱼᱟ᱾ ᱚᱱᱟ ᱫᱚ ᱚᱨᱫᱷᱮᱠ ᱦᱚᱲ ᱪᱟᱞᱟᱣ ᱠᱟᱛᱮ ᱟᱫᱚ ᱠᱤᱱᱛᱩ ᱵᱟᱝ ᱪᱟᱞᱟᱜ ᱞᱟᱹᱜᱤᱫᱚᱜᱼᱟ᱾ ᱪᱟᱠᱟ ᱠᱤᱱᱛᱩ ᱚᱵᱚᱨᱚᱜᱼᱟ᱾ ᱟᱫᱚ ᱱᱚᱣᱟ ᱠᱷᱮᱛᱨᱮ ᱫᱚ ᱛᱟᱹᱭ ᱜᱮ ᱦᱩᱭ ᱠᱟᱱᱟ, ᱛᱟᱹᱭ ᱜᱮ ᱦᱩᱭᱱᱟ ᱱᱚᱰᱮ᱾ ᱟᱪᱠᱟ ᱜᱮ ᱠᱤᱱᱛᱩ ᱱᱚᱰᱮ ᱥᱚᱝᱜᱷᱚᱨᱥᱚ ᱦᱤᱡᱩᱜᱼᱟ᱾ ᱚᱠᱚᱭ ᱵᱟᱭ ᱵᱟᱲᱟᱭᱟ ᱦᱟᱹᱱᱤ ᱠᱤᱱᱛᱩ ᱠᱚᱵᱽᱡᱟ ᱡᱟᱭᱜᱟᱭ ᱟᱹᱜᱩᱭᱟ᱾ ᱚᱠᱚᱭ ᱵᱟᱲᱟᱭᱟ ᱩᱱᱤ ᱫᱚ ᱠᱤᱱᱛᱩ ᱵᱤᱥᱮᱥᱚᱡᱽᱜᱚ ᱦᱚᱲᱮ ᱦᱩᱭᱩᱜ ᱠᱟᱱᱟ, ᱢᱟ ᱛᱚᱵᱮ ᱟᱢᱜᱮ ᱠᱚᱨᱟᱣ ᱢᱮ᱾ ᱴᱷᱤᱠ᱾ ᱤᱧ ᱫᱚ ᱪᱟᱞᱤᱧ ᱛᱷᱤᱨᱚᱜ ᱠᱟᱱᱟ᱾ ᱛᱚᱵᱮ ᱦᱟᱯᱮ ᱚᱯᱮᱠᱠᱷᱟᱭᱟᱭ, ᱠᱤᱱᱛᱩ ᱛᱷᱤᱨ ᱫᱚ ᱵᱟᱭ ᱛᱷᱤᱨ ᱠᱟᱱᱟ, ᱚᱯᱮᱠᱠᱷᱟᱭᱟᱭ ᱩᱱᱤᱭᱟᱜ ᱪᱟᱞ ᱪᱚᱞᱚᱱ ᱵᱷᱟᱵᱽ ᱵᱷᱟᱵᱽᱱᱟ᱾ ᱛᱤᱱᱟᱹᱜ ᱜᱟᱱ ᱱᱩᱭᱮ ᱫᱚᱱ ᱞᱟᱹᱜᱤᱫ ᱫᱚ ᱫᱚᱱᱮᱫ ᱫᱚᱭ, ᱚᱱᱟ ᱫᱷᱟᱹᱵᱤᱡ ᱚᱯᱮᱠᱠᱷᱟ ᱠᱟᱜᱼᱟ᱾ ᱢᱤᱫ ᱫᱤᱱ ᱫᱚ ᱫᱚᱱ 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 ᱫᱚ ᱰᱷᱚᱰᱟ ᱨᱮ ᱫᱚᱱ ᱵᱚᱞᱚᱱᱟᱭ᱾ ᱚᱱᱟ ᱫᱚ ᱩᱱᱤ ᱵᱤᱥᱮᱥᱚᱡᱽᱜᱚ ᱦᱚᱲ ᱫᱚ ᱩᱱᱤ ᱪᱤᱱᱛᱟᱹ ᱠᱟᱫᱟᱭ, ᱪᱤᱱᱛᱟᱹ ᱠᱟᱜᱼᱟᱭ᱾ ᱟᱫᱚ ᱥᱚᱝᱜᱷᱚᱨᱥᱚ ᱫᱚ ᱟᱢᱫᱟ ᱦᱩᱭᱩᱜᱼᱟ᱾ ᱦᱟᱹᱱᱤ ᱠᱚᱵᱽᱡᱟᱭ ᱞᱟᱹᱜᱤᱫ ᱵᱟᱨ ᱵᱟᱨᱮ ᱪᱮᱥᱴᱟᱭᱟ, ᱟᱨᱚ ᱡᱟᱦᱟᱸᱭ ᱛᱟᱦᱮᱸ ᱠᱟᱱᱟᱭ ᱩᱱᱤ ᱱᱟᱱᱟ ᱨᱚᱠᱚᱢ ᱫᱳᱥᱟᱨᱳᱯ ᱛᱮ ᱠᱤᱱᱛᱩ ᱮᱠᱵᱟᱨᱮ ᱡᱚᱨᱡᱚᱨᱤᱛ ᱪᱟᱵᱟᱭᱮᱭᱟ᱾ ᱵᱟᱨᱭᱟ ᱫᱚ ᱵᱟᱨᱭᱟ ᱡᱚᱠᱷᱚᱱ ᱠᱤᱱ ᱵᱮᱱᱟᱜ ᱠᱟᱱᱟ, ᱛᱟᱦᱚᱞᱮ ᱠᱷᱟᱱ ᱚᱠᱚᱭᱟᱜ ᱵᱮᱥᱤ ᱫᱳᱥᱟᱨᱳᱯ ᱪᱮᱛᱟᱱ ᱨᱮ ᱠᱷᱟᱨᱟᱯ ᱦᱚᱲ ᱜᱮ ᱠᱤᱱᱛᱩ ᱵᱮᱥᱤ ᱦᱚᱲ ᱫᱚ ᱢᱮᱱᱟᱜ ᱠᱚᱣᱟ ᱱᱚᱣᱟ ᱫᱷᱟᱹᱨᱛᱤ ᱨᱮ᱾ ᱦᱮᱸ, ᱦᱮᱸ, ᱦᱮᱸ᱾ ᱛᱟᱦᱚᱞᱮ ᱡᱟᱦᱟᱸᱭ ᱥᱚᱢᱟᱡᱽ ᱫᱚ ᱮᱛᱚ ᱥᱚᱛ ᱥᱚᱢᱟᱡᱽ ᱠᱟᱱᱟ ᱱᱚᱰᱮ, ᱟᱵᱚᱱᱟᱜ ᱥᱟᱱᱛᱟᱲ ᱥᱚᱢᱟᱡᱽ ᱫᱚ ᱠᱤᱱᱛᱩ ᱱᱚᱜᱼᱚ ᱱᱚᱣᱟ ᱠᱤᱱᱛᱩ ᱥᱚᱵ ᱥᱚᱢᱚᱭ ᱠᱤᱱᱛᱩ ᱱᱚᱣᱟ ᱥᱚᱢᱟᱡᱽ ᱪᱮᱛᱟᱱ ᱨᱮ ᱡᱩᱫᱤ ᱯᱮ ᱜᱚᱵᱮᱥᱚᱱᱟᱭᱟ, ᱛᱟᱦᱚᱞᱮ ᱠᱷᱟᱱ ᱠᱤᱱᱛᱩ ᱥᱚᱢᱟᱡᱽ ᱨᱮᱱ ᱯᱨᱚᱛᱮᱠᱴᱤ ᱠᱷᱚᱱᱮ ᱠᱷᱚᱱᱮ ᱦᱚᱲ ᱚᱠᱟᱴᱟᱜ ᱵᱟᱱᱟ, ᱚᱠᱟᱴᱟᱜ ᱴᱷᱤᱠ, ᱚᱠᱟᱴᱟᱜ ᱵᱟᱝ ᱴᱷᱤᱠ ᱮᱱᱟᱝ ᱛᱟᱦᱮᱸ ᱠᱟᱱᱟ, ᱚᱱᱟ ᱪᱮᱛᱟᱱ ᱨᱮᱜᱮ ᱠᱤᱱᱛᱩ ᱱᱤᱛᱚᱜ ᱫᱷᱟᱹᱵᱤᱡ ᱠᱚ ᱯᱟᱸᱡᱟ ᱧᱟᱢ ᱠᱚᱣᱟ᱾ ᱱᱩᱠᱩ ᱱᱚᱰᱮ ᱠᱚ ᱚᱵᱚᱥᱛᱷᱟᱱᱮᱫ ᱫᱚ ᱡᱟᱦᱟᱸᱭ ᱪᱮᱫ ᱞᱮᱠᱟᱱ ᱪᱚᱨᱤᱛᱨᱚ ᱨᱮᱱ ᱦᱚᱲ, ᱵᱟᱨᱭᱟ ᱵᱟᱹᱦᱩ ᱟᱛᱮᱫ ᱥᱮ ᱯᱮᱭᱟ ᱵᱟᱹᱦᱩ ᱟᱛᱮᱫ ᱥᱮ ᱯᱩᱱᱭᱟ ᱵᱟᱹᱦᱩ ᱟᱛᱮᱫ ᱱᱩᱠᱩᱣᱟᱜ ᱥᱚᱢᱟᱡᱽ ᱥᱩᱥᱟᱹᱨᱤᱭᱟᱹ ᱠᱚ ᱠᱟᱹᱢᱤ ᱠᱚ ᱞᱟᱜᱟᱜ ᱠᱟᱱᱟ᱾ ᱦᱮᱸ, ᱮᱵᱚᱝ ᱟᱢ ᱫᱚ ᱤᱧ ᱟᱞᱮ ᱦᱚᱸᱞᱮ ᱠᱚᱨᱟᱣ ᱟᱠᱟᱫᱟ᱾ ᱡᱚᱠᱷᱚᱱ ᱜᱮ ᱠᱤᱱᱛᱩ ᱥᱚᱢᱟᱡᱽ ᱨᱮ ᱡᱚᱠᱷᱚᱱᱮᱢ ᱵᱚᱞᱚᱱᱟ, ᱩᱱᱠᱷᱟᱱ ᱜᱮ ᱦᱟᱺᱰᱤ ᱯᱟᱹᱣᱨᱟᱹ ᱱᱚᱣᱟ ᱨᱮᱱᱟᱜ ᱧᱩ ᱮᱠᱵᱟᱨᱮ ᱵᱚᱱᱫᱚ ᱩᱛᱟᱹᱨ ᱛᱟᱦᱮᱸ ᱠᱟᱱᱟ, ᱮᱠᱵᱟᱨᱮ ᱡᱩᱣᱟᱹᱱ ᱩᱢᱮᱨ ᱨᱮᱜᱮ᱾ ᱠᱟᱨᱚᱱ ᱦᱩᱭᱩᱜ ᱠᱟᱱᱟ ᱥᱚᱢᱟᱡᱽ ᱩᱱᱱᱚᱭᱚᱱ ᱞᱟᱹᱜᱤᱫ ᱛᱮ ᱠᱟᱹᱢᱤ ᱜᱮ ᱤᱭᱟᱹ ᱠᱟᱱᱟ᱾ ᱤᱧ ᱡᱩᱫᱤ ᱠᱚ ᱧᱮᱞᱮᱧᱟ ᱡᱮ ᱱᱩᱭ ᱦᱟᱺᱰᱤ ᱯᱟᱹᱣᱨᱟᱹᱭ ᱧᱩᱭᱮᱫᱟ, ᱛᱟᱦᱚᱞᱮ ᱛᱚ ᱤᱧᱟᱹᱜ ᱫᱚ, ᱤᱧ ᱫᱚ ᱢᱤᱫᱴᱟᱝ ᱦᱚᱲ ᱵᱟᱠᱚ ᱠᱩᱥᱤᱭᱟᱹᱧᱟ᱾ ᱮᱠᱫᱚᱢ᱾ ᱛᱚ ᱵᱟᱲᱟᱭᱟᱠᱚ ᱱᱮᱥᱟ ᱫᱚ ᱦᱟᱡᱟᱨ ᱨᱮᱦᱚᱸ ᱵᱚᱸᱜᱟ ᱵᱩᱨᱩ ᱨᱮᱱᱟᱜ ᱥᱮᱵᱟ ᱫᱮᱵᱟ ᱠᱟᱱ ᱨᱮᱦᱚᱸ, ᱠᱤᱱᱛᱩ ᱱᱮᱥᱟ ᱵᱚᱥᱛᱩ ᱠᱟᱱᱟ ᱱᱚᱜᱼᱚ ᱱᱚᱣᱟ ᱡᱟᱭᱜᱟ ᱨᱮ ᱠᱤᱱᱛᱩ᱾ ᱟᱫᱚ ᱩᱱᱠᱩ ᱡᱟᱦᱟᱸᱭ ᱦᱚᱲ ᱱᱚᱰᱮ ᱛᱟᱦᱞᱮ ᱩᱱᱠᱩ ᱚᱠᱚᱭ ᱦᱚᱲ ᱚᱱᱟ ᱤᱭᱟᱹ ᱫᱚᱠᱚ ᱟᱠᱨᱤᱥᱴᱚ ᱟᱠᱟᱱᱟ ᱱᱮᱥᱟ ᱵᱚᱥᱛᱩ ᱛᱮ, ᱩᱱᱠᱩ ᱜᱮ ᱠᱤᱱᱛᱩ ᱥᱚᱝᱠᱷᱟ ᱠᱚ ᱵᱟᱹᱲᱛᱤᱜᱼᱟ᱾ ᱦᱮᱸ᱾ ᱦᱮᱞᱳ? ᱟᱸᱡᱚᱢ ᱫᱟᱹᱧ᱾ ᱥᱚᱝᱠᱷᱟ ᱠᱚ ᱵᱟᱹᱲᱛᱤᱜᱼᱟ᱾ ᱟᱫᱚ ᱩᱱᱠᱩᱣᱟᱜ ᱥᱚᱝᱠᱷᱟ ᱵᱟᱹᱲᱛᱤ ᱞᱮᱱᱠᱷᱟᱱ ᱟᱫᱚ ᱠᱤᱱᱛᱩ ᱠᱚᱨᱟᱨ ᱠᱤᱪᱷᱩ ᱵᱟᱹᱱᱩᱜᱼᱟ᱾ ᱩᱱᱠᱩ ᱫᱚ ᱚᱠᱚᱭ ᱜᱮ ᱠᱷᱟᱨᱟᱯ ᱠᱟᱛᱷᱟᱭ ᱞᱟᱹᱭᱟ, ᱚᱱᱛᱮ ᱠᱚ ᱜᱚᱦᱚᱲᱚᱜᱼᱟ᱾ ᱟᱫᱚ ᱛᱮᱦᱮᱧ ᱟᱵᱚ ᱧᱮᱞ ᱯᱮ ᱵᱚᱨᱚᱝ ᱟᱯᱮ ᱜᱚᱵᱮᱥᱚᱱᱟ ᱠᱟᱛᱮ ᱯᱮ ᱧᱮᱞ ᱞᱮᱠᱷᱟᱱ ᱤᱧᱟᱹᱜ ᱪᱮᱫ ᱪᱚ ᱵᱟᱝ ᱵᱷᱩᱞᱟ ᱠᱚ ᱪᱮᱫ ᱪᱚ ᱢᱮᱱᱟᱜᱼᱟ᱾ ᱮᱠᱫᱚᱢ ᱡᱚᱛᱚ ᱜᱮ ᱤᱧ ᱛᱚ ᱢᱤᱞᱟᱹᱣ ᱧᱮᱞ ᱫᱟᱹᱧ᱾ ᱵᱟᱝ, ᱛᱮᱦᱮᱧ ᱡᱩᱫᱤ ᱟᱵᱚᱱ ᱯᱟᱨᱜᱟᱱᱟ ᱡᱟᱦᱟᱸ ᱵᱚᱱ ᱧᱮᱞ ᱠᱚᱣᱟ, ᱱᱟᱱᱟ ᱨᱚᱠᱚᱢ ᱫᱳᱥᱮ ᱫᱩᱥᱴᱚ ᱢᱮᱱᱟᱜ ᱠᱚᱣᱟ᱾ ᱦᱮᱸ, ᱟᱹᱰᱤ ᱨᱚᱠᱚᱢ, ᱚᱠᱚᱭ ᱦᱚᱭᱛᱚ ᱦᱟᱥᱟ ᱡᱟᱭᱜᱟ ᱤᱫᱤ ᱠᱟᱛᱮ ᱨᱮᱱᱟᱜ ᱠᱤᱪᱷᱩ ᱜᱚᱱᱰᱚᱜᱳᱞ ᱢᱮᱱᱟᱜ ᱛᱟᱭᱟ ᱟᱛᱳ ᱚᱲᱟᱜ ᱨᱮ᱾ ᱟᱨ ᱚᱠᱚᱭ ᱫᱚ ᱦᱚᱭᱛᱚ ᱟᱛᱳ ᱚᱲᱟᱜ ᱨᱮ ᱩᱱᱟᱹᱜ ᱤᱭᱟᱹ ᱵᱟᱹᱱᱩᱜ ᱛᱟᱭᱟ ᱱᱟᱝ, ᱢᱟᱱᱮ ᱩᱱᱟᱹᱜ ᱢᱮᱞ ᱵᱚᱱᱫᱷᱚᱱ ᱵᱟᱹᱱᱩᱜ ᱛᱟᱭᱟ, ᱵᱤᱵᱷᱟᱡᱚᱱ ᱢᱤᱫᱴᱟᱝ ᱮ ᱠᱚᱨᱟᱣ ᱠᱟᱫᱟ ᱟᱛᱳ ᱨᱮ, ᱚᱱᱠᱟ ᱠᱟᱛᱮ ᱨᱟᱠᱟᱵ ᱦᱮᱡ ᱠᱟᱱᱟ᱾ ᱟᱨ ᱚᱠᱚᱭ ᱦᱚᱭᱛᱚ ᱵᱟᱨᱭᱟ ᱵᱟᱹᱦᱩ ᱠᱟᱣᱱᱟᱭ, ᱩᱱᱤ ᱠᱤᱱᱛᱩ ᱟᱡ ᱯᱨᱚᱛᱤᱥᱴᱷᱤᱛᱚ ᱞᱟᱹᱜᱤᱫ ᱮ ᱤᱭᱟᱹ ᱫᱟ᱾ ᱚᱠᱚᱭ ᱦᱚᱭᱛᱚ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱫᱤᱠᱩ ᱵᱟᱹᱦᱩᱭ ᱟᱹᱜᱩ ᱠᱟᱣᱱᱟ, ᱚᱱᱠᱟᱱᱟᱜ ᱚᱵᱚᱥᱛᱷᱟᱱ ᱨᱮ ᱩᱱᱠᱩ ᱜᱮ ᱠᱤᱱᱛᱩ ᱠᱚ ᱜᱟᱭᱤᱰ ᱞᱟᱭᱤᱱ ᱨᱮᱠᱚ ᱦᱮᱡ ᱟᱠᱟᱱᱟ᱾ ᱡᱩᱫᱤ ᱟᱯᱮ ᱛᱩᱱᱠᱷᱤ ᱠᱟᱛᱮ ᱯᱮ ᱧᱮᱞᱟ᱾ ᱧᱮᱞ ᱦᱩᱭ ᱠᱟᱱᱟ ᱱᱚᱣᱟ ᱫᱚ᱾ ᱢᱮᱱᱟᱜ᱾ ᱛᱟᱦᱚᱞᱮ ᱤᱧ ᱫᱚ ᱵᱟᱹᱧ ᱵᱟᱲᱟᱭᱟ, ᱠᱤᱱᱛᱩ ᱤᱧ ᱫᱩᱧ ᱞᱟᱹᱭᱟ ᱱᱚᱜᱼᱚ ᱱᱚᱣᱟ ᱡᱟᱭᱜᱟ ᱥᱮᱫ ᱵᱮᱥᱤ ᱫᱟᱹᱲᱟᱭ᱾ ᱠᱟᱨᱚᱱ ᱦᱩᱭᱩᱜ ᱠᱟᱱᱟ, ᱩᱱᱠᱩ ᱫᱚ ᱡᱚᱠᱷᱚᱱ ᱜᱮ ᱨᱤᱴᱟᱭᱟᱨᱚᱜ ᱠᱟᱱᱟ ᱠᱚ, ᱚᱱᱟ ᱡᱤᱱᱤᱥ ᱫᱚ ᱨᱤᱴᱟᱭᱟᱨᱚᱜ ᱠᱚ, ᱤᱧ ᱫᱚ ᱱᱤᱛᱚᱜ ᱫᱚ ᱵᱟᱹᱧ ᱞᱟᱹᱭ ᱮᱫᱟ, ᱚᱱᱟ ᱡᱤᱱᱤᱥ ᱫᱚ ᱡᱟᱦᱟᱱᱟᱜ ᱠᱟᱹᱢᱤ ᱫᱚ ᱟᱞᱮ ᱠᱚ ᱵᱚᱦᱟᱞ ᱠᱚ ᱛᱟᱦᱮᱱ ᱠᱟᱱ ᱛᱟᱦᱮᱸᱫ᱾ ᱡᱚᱠᱷᱚᱱ ᱚᱱᱟ ᱵᱚᱦᱟᱞ ᱠᱷᱚᱱ ᱠᱚ ᱤᱭᱟᱹᱜᱼᱟ, ᱢᱩᱪᱟᱹᱫᱚᱜ ᱛᱟᱠᱚᱣᱟ ᱠᱟᱹᱢᱤ ᱨᱮᱱᱟᱜ ᱦᱚᱨᱟ, ᱠᱤᱱᱛᱩ ᱠᱚ ᱦᱮᱡ ᱠᱟᱛᱮ ᱢᱤᱫᱴᱟᱝ ᱫᱩᱨᱵᱚᱞ ᱡᱟᱭᱜᱟ ᱨᱮᱜᱮ ᱥᱚᱝᱜᱚᱴᱷᱚᱱ, ᱡᱟᱦᱟᱸ ᱥᱚᱝᱜᱚᱴᱷᱚᱱ ᱫᱚ ᱫᱩᱨᱵᱚᱞ ᱜᱮᱭᱟ, ᱚᱱᱟ ᱥᱚᱝᱜᱚᱴᱷᱚᱱ ᱨᱮᱜᱮ ᱠᱤᱱᱛᱩ ᱩᱱᱠᱩ ᱫᱚᱠᱚ ᱜᱟᱛᱮ ᱢᱮᱥᱟᱜᱼᱟ᱾ ᱟᱫᱚ ᱜᱟᱛᱮ ᱢᱮᱥᱟ ᱯᱚᱨ ᱩᱱᱠᱩ ᱟᱠᱚᱣᱟᱜ ᱵᱟᱦᱟ ᱤᱭᱟᱹ ᱠᱚ ᱤᱭᱟᱹᱭᱟ, ᱵᱟᱦᱟᱫᱩᱨᱤ ᱠᱚ ᱩᱫᱩᱜᱟ ᱚᱸᱰᱮ᱾ ᱱᱚᱣᱟ ᱫᱚ ᱱᱤᱛᱚᱜ ᱱᱚᱝᱠᱟ ᱟᱠᱟᱱ ᱛᱟᱵᱚᱱᱟ ᱟᱵᱚᱱᱟᱜ ᱥᱳᱥᱟᱭᱴᱤ᱾ ᱡᱟᱨ ᱡᱚᱱᱱᱮ ᱥᱚᱝᱜᱷᱚᱨᱥᱚ ᱵᱟᱨ ᱵᱟᱨ ᱦᱩᱭᱩᱜ ᱠᱟᱱᱟ᱾ ᱠᱚᱭᱮᱠ ᱜᱩᱞᱳ